ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱟᱨ ᱨᱚᱜᱷᱩᱱᱟᱛᱷ ᱥᱚᱨᱮᱱ ᱤᱭᱩᱴᱩᱵᱽ ᱪᱮᱱᱮᱞ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱢᱟᱨᱟᱝ ᱵᱩᱨᱩ ᱠᱞᱟᱵᱽ ᱢᱚᱦᱟᱵᱤᱨᱟ ᱯᱟᱹᱥᱤ ᱨᱮᱱᱟᱜ ᱥᱤᱞᱵᱷᱟᱨ ᱡᱩᱵᱽᱞᱤ ᱮᱱᱮᱡ ᱨᱮᱱᱟᱜ ᱛᱮᱥᱟᱨ ᱢᱟᱦᱟ ᱠᱟᱱᱟ᱾ ᱱᱚᱣᱟ ᱛᱮᱥᱟᱨ ᱢᱟᱦᱟ ᱨᱮᱫᱚ ᱧᱮᱞᱟ ᱡᱮ ᱮᱛᱷᱞᱮᱴᱤᱠ ᱱᱟᱦᱟᱜ ᱛᱮᱦᱮᱧ ᱫᱚ ᱦᱩᱭᱩᱜᱼᱟ, ᱟᱨ 40+ ᱯᱷᱩᱴᱵᱚᱞ ᱮᱱᱮᱡ ᱱᱟᱦᱟᱜ ᱦᱩᱭᱩᱜᱼᱟ᱾ ᱜᱟᱯᱟ ᱱᱚᱣᱟ ᱨᱮᱱᱟᱜ ᱩᱫᱽᱡᱟᱯᱚᱱᱤ ᱫᱤᱵᱚᱥ ᱫᱚ ᱱᱟᱦᱟᱜ ᱦᱩᱭᱩᱜᱼᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱠᱚ ᱥᱟᱡᱟᱣ ᱟᱠᱟᱫᱼᱟ᱾ ᱱᱚᱜᱼᱚ ᱱᱚᱝᱠᱟ ᱱᱮᱥ ᱫᱚ ᱥᱤᱞᱵᱷᱟᱨ ᱡᱩᱵᱽᱞᱤ ᱢᱟᱨᱟᱝ ᱵᱩᱨᱩ ᱠᱞᱟᱵᱽ ᱢᱚᱦᱟᱵᱤᱨᱟ ᱯᱟᱹᱥᱤ ᱢᱟᱱᱟᱣᱮᱫᱼᱟᱭ, ᱚᱱᱟ ᱦᱤᱥᱟᱹᱵ ᱛᱮ ᱱᱚᱜᱼᱚ ᱱᱚᱝᱠᱟ ᱠᱚ ᱥᱟᱡᱟᱣ ᱟᱠᱟᱫᱼᱟ᱾ ᱡᱟᱣ ᱥᱮᱨᱢᱟ ᱜᱮ ᱱᱚᱰᱮ ᱫᱚ ᱟᱹᱰᱤ ᱜᱷᱟᱢᱟᱜᱷᱩᱲ ᱜᱮ ᱵᱚᱞ ᱮᱱᱮᱡ ᱫᱚ ᱦᱩᱭᱩᱜᱼᱟ᱾ ᱟᱨ ᱱᱤᱛᱚᱝ ᱫᱚ ᱱᱟᱦᱟᱜ ᱮᱛᱷᱞᱮᱴᱤᱠ ᱦᱩᱭᱩᱜ ᱞᱟᱹᱜᱤᱫ ᱠᱩᱲᱤ ᱠᱚᱣᱟᱜ ᱠᱟᱺᱰᱩᱣᱟᱹ ᱫᱤᱯᱤᱞ, ᱚᱱᱟ ᱵᱚ ᱧᱮᱞᱟ ᱡᱚᱛᱚ ᱦᱚᱲ ᱠᱚᱛᱮ ᱜᱮ᱾ ᱠᱟᱺᱰᱩᱣᱟᱹ ᱫᱤᱯᱤᱞ ᱠᱚᱢᱯᱤᱴᱤᱥᱚᱱ ᱱᱟᱦᱟᱜ ᱦᱩᱭᱩᱜ ᱞᱟᱹᱜᱤᱫ ᱱᱤᱛᱚᱝ ᱠᱚ ᱛᱤᱸᱜᱩ ᱦᱚᱪᱚᱭᱮᱫ ᱠᱚᱣᱟ ᱱᱟᱦᱟᱜ ᱞᱟᱭᱤᱱ ᱛᱮ᱾ ᱡᱚᱛᱚ ᱦᱚᱲ ᱠᱚ ᱛᱤᱸᱜᱩ ᱦᱮᱡ ᱦᱩᱭ ᱞᱮᱱᱠᱷᱟᱱ ᱱᱟᱦᱟᱜ ᱱᱚᱣᱟ ᱨᱮᱱᱟᱜ ᱠᱚᱢᱯᱤᱴᱤᱥᱚᱱ ᱠᱚ ᱮᱦᱚᱵᱟ᱾ ᱚᱯᱷᱤᱥ ᱨᱮ ᱜᱮᱥᱴ ᱠᱚᱠᱚ ᱫᱩᱲᱩᱵ ᱟᱠᱟᱱᱟ᱾ ᱱᱚᱣᱟ ᱯᱟᱦᱴᱟ ᱫᱚ ᱠᱚᱢᱤᱩᱱᱤᱴᱤ ᱥᱟᱭᱤᱰ᱾ ᱠᱟᱺᱰᱩᱣᱟᱹ ᱫᱤᱯᱤᱞ, ᱱᱚᱣᱟ ᱫᱚ ᱦᱟᱸᱜ ᱯᱷᱟᱥᱴ ᱤᱵᱷᱮᱱᱴ ᱠᱟᱱᱟ ᱛᱮᱦᱮᱧᱟᱜ ᱫᱚ, ᱯᱨᱚᱛᱷᱚᱢ ᱤᱵᱷᱮᱱᱴ᱾ ᱱᱤᱛᱚᱝ ᱠᱚ ᱨᱮᱰᱤ ᱦᱚᱪᱚᱭᱮᱫ ᱠᱚᱣᱟ᱾ ᱱᱮᱛᱟᱨ ᱢᱟ ᱜᱟᱹᱰᱩ ᱠᱚᱢᱟ ᱚᱱᱠᱟ ᱢᱟ ᱵᱟᱹᱱᱩᱜᱼᱟ, ᱟᱫᱚ ᱠᱚᱲᱦᱟ ᱠᱚᱜᱮ ᱱᱟᱦᱟᱜ ᱠᱚ ᱥᱩᱨ ᱟᱠᱟᱜᱼᱟ, ᱚᱱᱟ ᱜᱮ ᱱᱟᱦᱟᱜ ᱠᱚ ᱫᱤᱯᱤᱞᱟ᱾ ᱨᱮᱰᱤᱭᱮᱱᱟ ᱠᱚ ᱱᱤᱛᱚᱝ ᱫᱚ᱾ ᱦᱩᱭᱥᱤᱞ ᱵᱟᱡᱟᱣ ᱞᱮᱱᱠᱷᱟᱱ ᱱᱟᱦᱟᱜ ᱠᱚ ᱫᱟᱹᱲᱟ᱾ ᱠᱩᱲᱤ ᱠᱚᱣᱟᱜ ᱜᱟᱹᱰᱩ ᱫᱤᱯᱤᱞ 100 ᱢᱤᱴᱟᱨ ᱫᱟᱹᱲ᱾ ᱥᱤᱜᱽᱱᱟᱞ ᱦᱟᱸᱜ ᱮ ᱮᱢᱟ ᱠᱚᱣᱟ ᱵᱚᱦᱚᱜ, ᱤᱱᱟᱹ ᱯᱚᱨᱮ ᱱᱟᱦᱟᱜ ᱠᱚ ᱫᱟᱹᱲᱟ᱾ ᱫᱟᱜ ᱵᱳᱛᱚᱞ ᱪᱟ᱾ ᱫᱟᱜ ᱵᱳᱛᱚᱞ᱾ ᱱᱚᱝᱠᱟ ᱫᱟᱹᱲ ᱞᱟᱹᱜᱤᱫ᱾ ᱩᱱᱤ ᱯᱷᱟᱴᱮᱱᱟᱭ᱾ ᱞᱟᱹᱭ ᱧᱚᱜ ᱢᱮ, ᱚᱠᱚᱭ ᱪᱤᱞᱤ ᱯᱷᱟᱥᱴ ᱦᱤᱡᱩᱜᱼᱟ? ᱯᱷᱟᱥᱴ ᱦᱤᱡᱩᱜ ᱞᱟᱹᱭ᱾ ᱯᱷᱟᱥᱴ ᱯᱚᱡᱤᱥᱚᱱ ᱨᱮ ᱢᱮᱱᱟᱜ ᱠᱤᱱᱟ ᱨᱩᱠᱢᱟᱬᱤ ᱴᱩᱰᱩ᱾ ᱯᱷᱟᱥᱴ ᱯᱚᱡᱤᱥᱚᱱ ᱨᱩᱠᱢᱟᱬᱤ ᱴᱩᱰᱩ᱾ ᱥᱮᱠᱮᱱᱰ ᱯᱚᱡᱤᱥᱚᱱ ᱨᱮ ᱢᱮᱱᱟᱜ ᱠᱤᱱᱟ ᱥᱩᱨᱚᱵᱷᱤ ᱵᱤᱨᱩᱣᱟ᱾ ᱥᱮᱠᱮᱱᱰ ᱯᱚᱡᱤᱥᱚᱱ ᱥᱩᱨᱚᱵᱷᱤ ᱵᱤᱨᱩᱣᱟ᱾ ᱟᱨ ᱛᱷᱟᱨᱰ ᱯᱚᱡᱤᱥᱚᱱ ᱨᱮ ᱢᱮᱱᱟᱜ ᱠᱤᱱᱟ ᱢᱟᱭᱱᱚ ᱴᱩᱰᱩ᱾ ᱢᱟᱭᱱᱚ ᱴᱩᱰᱩ᱾ ᱱᱤᱛᱚᱝ ᱫᱚ ᱡᱩᱱᱤᱭᱚᱨ ᱵᱚᱭᱮᱡᱽ 100 ᱢᱤᱴᱟᱨ ᱨᱮᱥ᱾ ᱱᱤᱛᱚᱝ ᱫᱚ 100 ᱢᱤᱴᱟᱨ ᱜᱟᱨᱞᱥ, ᱡᱩᱱᱤᱭᱚᱨ ᱜᱟᱨᱞᱥ, 100 ᱢᱤᱴᱟᱨ ᱡᱩᱱᱤᱭᱚᱨ ᱜᱟᱨᱞᱥ, ᱩᱱᱠᱩᱣᱟᱜ ᱤᱵᱷᱮᱱᱴ ᱱᱟᱜ ᱦᱩᱭᱩᱜ ᱞᱟᱹᱜᱤᱫ᱾ ᱠᱩᱲᱤ ᱵᱷᱚᱞᱮᱱᱴᱤᱭᱟᱨ᱾ ᱱᱤᱛᱚᱜ ᱯᱟᱛᱲᱟ ᱯᱟᱹᱴᱤ ᱞᱟᱹᱜᱤᱫ ᱠᱚ ᱨᱮᱰᱤ ᱟᱠᱟᱱᱟ ᱠᱩᱲᱤ ᱠᱚ᱾ ᱧᱮᱞ ᱠᱚ᱾ ᱟᱴᱨᱟᱠᱥᱚᱱ ᱤᱵᱷᱮᱱᱴ᱾ ᱟᱨ ᱱᱚᱰᱮ ᱫᱚ ᱱᱟᱦᱟᱜ ᱟᱞᱮ ᱵᱷᱚᱞᱮᱱᱴᱤᱭᱟᱨ ᱡᱚᱛᱚ ᱠᱚᱜᱮ ᱯᱚᱠᱷᱟᱲ ᱞᱮ ᱡᱚᱢᱟ, ᱚᱱᱟ ᱯᱟᱹᱴᱤ ᱦᱚᱪᱚᱭ ᱠᱟᱱᱟ᱾ ᱱᱮᱥ ᱯᱚᱠᱷᱟᱲ ᱵᱷᱟᱛ᱾ ᱥᱤᱞᱵᱷᱟᱨ ᱡᱩᱵᱽᱞᱤ ᱯᱷᱩᱴᱵᱚᱞ ᱢᱚᱦᱟᱠᱩᱢᱵᱷ 2023᱾ 50 ᱢᱤᱴᱟᱨ ᱫᱟᱹᱲ ᱟᱛᱮ ᱟᱨᱦᱚᱸ 50 ᱢᱤᱴᱟᱨ ᱫᱟᱹᱲ ᱨᱩᱣᱟᱹᱲ ᱟᱛᱮ ᱱᱚᱰᱮ ᱯᱟᱛᱲᱟ ᱠᱚ ᱯᱟᱹᱴᱤᱭᱟ᱾ ᱛᱚ ᱚᱠᱚᱭ ᱯᱷᱟᱥᱴᱮᱜᱼᱟᱭ ᱧᱮᱞᱟᱵᱚᱱ᱾ ᱩᱱᱠᱩ ᱠᱚ ᱛᱤᱸᱜᱩ ᱟᱠᱟᱱᱟ ᱰᱤᱡᱤᱞᱤᱝ᱾ ᱡᱟᱦᱟᱸ ᱜᱮ ᱛᱮᱥᱟᱨ ᱚᱱᱟ ᱯᱩᱨᱟᱹ ᱢᱮᱱ ᱚᱯᱷᱤᱥ ᱯᱚᱨᱡᱚᱱᱛᱚ᱾ ᱩᱱᱠᱩ ᱠᱚᱦᱚᱸ ᱟᱫᱚ ᱱᱤᱛᱚᱜ ᱡᱚᱛᱚ ᱠᱚᱜᱮ ᱨᱮᱰᱤ ᱦᱩᱭᱩᱜ ᱠᱟᱱᱟ᱾ ᱠᱚᱢᱤᱴᱤ ᱵᱳᱨᱰ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱥᱟᱹᱜᱩᱱ ᱵᱮᱲᱟ ᱛᱟᱨᱟᱥᱤᱧ ᱚᱠᱛᱮ ᱢᱟᱨᱟᱝ ᱠᱚᱦᱚᱸ ᱦᱚᱴᱚᱜ ᱠᱟᱰᱚᱜ ᱱᱤᱛᱚᱜ ᱩᱱᱟᱹᱜ ᱡᱚᱦᱟᱨ ᱡᱤᱞᱤᱧ ᱛᱟᱦᱮᱱᱟ᱾ ᱟᱨ ᱡᱟᱦᱟᱸ ᱜᱮᱠᱚ ᱦᱩᱰᱤᱧ ᱟᱠᱟᱱᱟ, ᱩᱱᱠᱩ ᱛᱚ ᱫᱟᱹᱲ ᱟᱛᱮᱫ ᱠᱚ ᱪᱟᱞᱟᱜᱼᱟ, ᱫᱟᱹᱲ ᱟᱛᱮᱫ ᱠᱚ ᱨᱩᱣᱟᱹᱲᱟ, ᱛᱟᱨᱯᱚᱨᱮ ᱯᱟᱛᱲᱟ ᱠᱚ ᱯᱟᱹᱴᱤᱭᱟ᱾ ᱱᱚᱝᱠᱟ ᱵᱚᱱ ᱞᱟᱥᱟᱲᱦᱮᱫ ᱥᱟᱨᱦᱟᱣ ᱥᱟᱶᱛᱮ ᱢᱟᱦᱟᱵᱤᱨ ᱜᱨᱟᱢ ᱨᱮᱱ ᱢᱟᱹᱡᱷᱤ ᱵᱟᱵᱟ, ᱢᱟᱹᱡᱷᱤ ᱟᱭᱳ ᱥᱟᱶᱛᱮ ᱱᱟᱭᱠᱮ ᱵᱟᱵᱟ, ᱱᱟᱭᱠᱮ ᱟᱭᱳ ᱛᱟᱹᱠᱤᱱᱟᱜ ᱡᱟᱸᱜᱟ ᱡᱟᱯᱟᱱ ᱨᱮᱦᱚᱸ ᱡᱤᱨᱤ ᱛᱮ ᱡᱷᱚᱢᱯᱟ ᱛᱮ ᱞᱟᱥᱟᱲᱦᱮᱫ ᱜᱚᱰ ᱡᱚᱦᱟᱨ ᱛᱟᱦᱮᱱ ᱠᱟᱱᱟ᱾ ᱟᱴᱨᱟᱠᱥᱚᱱ ᱤᱵᱷᱮᱱᱴ ᱦᱚᱞᱟ ᱠᱷᱚᱱ ᱟᱵᱚ ᱠᱚ ᱱᱮᱣᱛᱟ ᱛᱟᱦᱮᱸ ᱠᱟᱱᱟ ᱡᱮ ᱯᱟᱛᱲᱟ ᱯᱟᱹᱴᱤ ᱡᱟᱹᱥᱛᱤ ᱠᱟᱛᱮᱱ ᱠᱩᱲᱤ ᱵᱩᱦᱤᱱ ᱠᱚᱣᱟᱜ ᱵᱟᱝᱢᱟ ᱛᱤᱨᱞᱟᱹ ᱦᱚᱯᱚᱱ ᱠᱚᱣᱟᱜ ᱟᱴᱨᱟᱠᱥᱚᱱ ᱤᱵᱷᱮᱱᱴ ᱯᱟᱛᱲᱟ ᱯᱟᱹᱴᱤ᱾ ᱠᱩᱲᱤ ᱦᱚᱯᱚᱱ ᱟᱨ ᱛᱤᱨᱞᱟᱹ ᱦᱚᱯᱚᱱ ᱠᱚᱣᱟᱜ ᱤᱵᱷᱮᱱᱴ ᱫᱚᱦᱚ ᱟᱠᱟᱱᱟ, ᱛᱚ ᱱᱟᱯᱟᱭ ᱜᱮ᱾ ᱚᱠᱚᱭ ᱢᱟᱱᱮ ᱩᱥᱟᱹᱨᱟ ᱫᱷᱟᱨᱟ ᱥᱮᱴᱮᱨᱚᱜ ᱵᱟᱠᱷᱨᱟ ᱛᱮ ᱯᱟᱛᱲᱟ ᱯᱟᱹᱴᱤ᱾ ᱤᱱᱟᱹ ᱛᱟᱭᱚᱢ ᱵᱚᱲ ᱯᱮᱴᱮᱨ ᱦᱮᱯᱨᱟᱣ ᱨᱮ ᱡᱟᱦᱟᱸ ᱜᱮ ᱛᱟᱵᱚᱱ ᱵᱟᱵᱟ ᱛᱮᱵᱚᱱ ᱪᱟᱨᱮ᱾ ᱦᱮᱸ᱾ ᱱᱚᱰᱮ ᱜᱮ ᱱᱟᱦᱟᱜ ᱵᱚᱱ ᱯᱟᱹᱴᱤᱭᱟ᱾ ᱦᱩᱥᱤᱞ ᱚᱨᱚᱝ ᱛᱮ ᱛᱟᱭᱚᱢ ᱯᱟᱹᱴᱤ ᱮᱦᱚᱵ ᱯᱮ ᱟᱨ ᱚᱠᱚᱭ ᱯᱟᱹᱴᱤ ᱦᱩᱭᱩᱜ ᱠᱟᱱ, ᱱᱚᱣᱟ ᱜᱟᱨ ᱢᱮᱱᱟᱜᱼᱟ ᱱᱟᱦᱟᱜ, ᱚᱸᱰᱮ ᱞᱮ ᱛᱟᱦᱮᱸ ᱠᱚᱜ ᱠᱟᱱᱟ, ᱚᱸᱰᱮ ᱯᱮ ᱥᱮᱴᱮᱨᱚᱜᱼᱟ᱾ ᱟᱨ ᱟᱹᱰᱤ ᱜᱟᱱ ᱫᱚ ᱵᱟᱞᱮ ᱵᱟᱪᱷᱟᱣᱟ ᱱᱟᱦᱟᱜ, ᱥᱟᱛ ᱡᱚᱱ ᱵᱷᱤᱛᱨᱤ ᱠᱷᱚᱱ ᱡᱟᱦᱟᱸᱭ ᱢᱟᱲᱟᱝ ᱛᱮᱠᱚ ᱪᱟᱞᱟᱜᱼᱟ ᱱᱟᱦᱟᱜ, ᱩᱱᱠᱩᱣᱟᱜ ᱜᱮ ᱱᱟᱦᱟᱜ ᱞᱮ ᱛᱚ ᱮᱭᱟᱭ ᱜᱚᱴᱟᱝ ᱠᱩᱲᱤ ᱠᱷᱚᱱ ᱚᱠᱚᱭ ᱢᱟᱲᱟᱝ ᱪᱟᱹᱞᱩ ᱟᱠᱟᱱᱟ ᱠᱚ, ᱥᱚᱢᱚᱭ ᱚᱠᱛᱚ ᱪᱟᱹᱞᱩ ᱟᱠᱟᱱᱟ, ᱰᱟᱜ ᱟᱣᱩᱴ ᱨᱮ ᱯᱩᱨᱟᱹ ᱠᱨᱟᱣᱩᱰ ᱯᱩᱨᱟᱹ ᱛᱷᱟᱭᱚ ᱦᱩᱲᱤ ᱠᱚᱞᱠᱚᱞᱤ ᱛᱟᱦᱮᱸ ᱟᱠᱟᱱᱟ, ᱥᱟᱶᱛᱮ ᱧᱮᱞ ᱠᱤᱱᱟ ᱵᱚ ᱚᱠᱚᱭ ᱵᱷᱟᱜᱽᱭᱚᱥᱟᱞᱤ ᱠᱩᱲᱤ᱾ ᱟᱨ ᱫᱟᱹᱲ ᱵᱤᱱ, ᱡᱟᱦᱟᱸᱭ ᱯᱮ ᱯᱟᱹᱴᱤ ᱦᱩᱭ ᱠᱚᱜᱼᱟ ᱥᱮᱱᱚᱜ ᱯᱮ᱾ ᱮᱭᱟᱭ ᱡᱚᱱ ᱛᱚ ᱫᱟᱹᱲ ᱠᱮᱜᱼᱟ ᱠᱚ᱾ ᱢᱤᱫ, ᱵᱟᱨ, ᱯᱮ, ᱯᱩᱱ ᱦᱚᱲ ᱠᱚ ᱫᱟᱹᱲ ᱟᱠᱟᱜᱼᱟ᱾ ᱯᱩᱱ ᱦᱚᱲ ᱠᱚ ᱫᱟᱹᱲ ᱟᱠᱟᱜᱼᱟ᱾ ᱛᱩᱨᱩᱭ, ᱧᱮᱞ ᱠᱮᱫᱟ ᱵᱚ ᱢᱩᱪᱟᱹᱫ ᱜᱮ ᱞᱮᱠᱟᱛᱮ ᱚᱠᱚᱭ ᱠᱤᱱ ᱥᱮᱱᱚᱜᱼᱟ, ᱛᱩᱨᱩᱭ, ᱮᱭᱟᱭ ᱦᱚᱲ᱾ ᱫᱟᱹᱲ ᱠᱮᱜᱼᱟ ᱠᱚ ᱱᱤᱛᱚᱜ ᱚᱞᱨᱮᱰᱤ᱾ ᱟᱨ ᱛᱟᱭᱚᱢ ᱠᱚᱫᱚ ᱠᱚ ᱛᱟᱭᱚᱢ ᱟᱠᱟᱱᱟ ᱱᱟᱦᱟᱜ ᱛᱟᱵᱚᱱ᱾ ᱮᱭᱟᱭ ᱦᱚᱲ ᱠᱚ ᱚᱞᱨᱮᱰᱤ ᱠᱚ ᱦᱩᱭ ᱟᱠᱟᱱᱟ, ᱩᱱᱠᱩ ᱵᱷᱤᱛᱨᱤ ᱠᱷᱚᱱ ᱜᱮ ᱱᱟᱦᱟᱜ ᱵᱟᱪᱷᱚᱱᱚᱜᱼᱟ᱾ ᱛᱚ ᱱᱤᱛᱚᱜ ᱟᱨ ᱡᱟᱦᱳᱠ, ᱟᱹᱰᱤ ᱟᱹᱰᱤ ᱥᱟᱨᱦᱟᱣ ᱛᱟᱦᱮᱱᱟ ᱠᱩᱲᱤ ᱵᱚᱦᱤᱱ ᱠᱚ ᱛᱟᱵᱚᱱ, ᱠᱤᱪᱷᱩ ᱵᱚ ᱥᱮᱞᱮᱫ ᱞᱮᱱ ᱜᱮᱭᱟ, ᱚᱠᱛᱚ ᱢᱮᱱᱟᱜ ᱜᱮᱭᱟ, ᱱᱮᱥ ᱡᱩᱫᱤ ᱦᱚᱸ ᱱᱟᱛᱮ, ᱱᱟᱛᱮ᱾ ᱵᱟᱵᱚ ᱯᱟᱛᱲᱟ ᱡᱟᱦᱟᱸ ᱛᱤᱱᱟᱹᱜ ᱦᱚᱲ ᱯᱮ ᱮᱢ ᱟᱠᱟᱱ ᱥᱤᱞᱮᱠᱥᱚᱱ ᱰᱟᱭᱨᱮᱠᱴᱚᱨ ᱨᱮ ᱯᱟᱨᱥᱮᱛ ᱜᱚᱢᱠᱮ ᱨᱚᱧᱡᱤᱛ ᱴᱩᱰᱩ ᱥᱟᱶᱛᱮ ᱪᱷᱚᱛᱨᱚ ᱢᱳᱦᱚᱱ ᱴᱩᱰᱩ, ᱞᱳᱠᱟᱞ ᱰᱮᱯᱩᱴᱤ ᱜᱨᱟᱢ ᱥᱚᱝᱥᱚᱫ, ᱴᱟᱝᱜᱽᱨᱤᱭᱟᱯᱟᱲ ᱜᱨᱟᱢ ᱯᱚᱧᱪᱟᱭᱮᱛ ᱥᱚᱢᱤᱛᱤ ᱥᱚᱵᱷᱭᱚ ᱥᱟᱶᱛᱮ ᱢᱚᱦᱮᱱᱫᱨᱚ ᱴᱩᱰᱩ ᱥᱟᱨ ᱜᱚᱢᱠᱮ ᱛᱟᱹᱠᱤᱱ ᱢᱮᱱᱟᱜ ᱠᱤᱱᱟ ᱢᱟᱪᱮᱛ᱾ ᱥᱟᱶᱛᱮ ᱟᱭᱢᱟ ᱯᱩᱨᱩᱫᱷᱩᱞ ᱠᱚᱣᱟᱜ ᱦᱚᱛᱮᱛᱮ ᱛᱮᱦᱮᱧ ᱱᱚᱣᱟ ᱯᱟᱛᱲᱟ ᱯᱟᱹᱴᱤ ᱦᱮᱯᱨᱟᱣ ᱯᱩᱭᱞᱩ ᱤᱵᱷᱮᱱᱴ, ᱥᱟᱶᱛᱮ ᱡᱷᱩᱴᱤ ᱫᱤᱯᱤᱞ ᱦᱮᱯᱨᱟᱣ, ᱢᱤᱴᱟᱨ ᱫᱟᱹᱲ ᱦᱮᱯᱨᱟᱣ ᱠᱟᱹᱴᱤᱡ ᱠᱩᱲᱤ ᱜᱤᱫᱟᱹᱨ ᱠᱚ᱾ ᱱᱤᱛᱚᱜ ᱵᱚᱞ ᱯᱟᱴᱟ ᱞᱟᱹᱜᱤᱫ ᱠᱚ ᱨᱮᱰᱤᱜ ᱠᱟᱱᱟ᱾ ᱢᱤᱭᱩᱡᱤᱠ ᱪᱮᱭᱟᱨ ᱵᱟᱠᱷᱨᱟ ᱛᱮ ᱡᱚᱛᱚ ᱠᱩᱲᱤ ᱱᱚᱰᱮ ᱫᱚᱯᱮ ᱥᱮᱞᱮᱫ ᱫᱟᱲᱮᱭᱟᱜᱼᱟ, ᱵᱚᱭᱮᱥ ᱥᱤᱢᱟ ᱵᱟᱹᱱᱩᱜᱼᱟ᱾ ᱢᱤᱭᱩᱡᱤᱠ ᱪᱮᱭᱟᱨ ᱵᱟᱠᱷᱨᱟ ᱯᱟᱞᱮᱱ ᱡᱚᱜᱟᱲ ᱠᱚᱣᱟ᱾ ᱟᱨ ᱠᱷᱟᱹᱡᱟᱹᱲᱤ ᱡᱚᱢ ᱦᱮᱯᱨᱟᱣ ᱵᱟᱠᱷᱨᱟ ᱨᱮᱦᱚᱸ ᱠᱩᱲᱤ ᱠᱚ ᱛᱟᱵᱚᱱ ᱥᱟᱯᱲᱟᱣ ᱨᱮ ᱛᱟᱦᱮᱱ ᱯᱮ᱾ ᱛᱚᱠᱚ ᱨᱮᱰᱤᱭᱮᱜᱼᱟ, ᱧᱮᱞᱟᱵᱚᱱ ᱪᱮᱫ ᱞᱮᱠᱟ ᱠᱚ ᱰᱮᱠᱳᱨᱮᱥᱚᱱ ᱠᱚᱨᱟᱣᱮᱫᱼᱟ᱾ 40 ପ୍ଲସ୍ ର ଟିମ୍ ଅଧିନାୟକ, 40 ᱯᱞᱟᱥ ᱯᱷᱩᱴᱵᱚᱞ ᱠᱮᱯᱴᱮᱱ ᱟᱵᱚ ᱛᱟᱵᱚᱱ ᱦᱮᱡ ᱧᱚᱜᱚᱜ ᱢᱟ᱾ ᱱᱤᱛᱚᱜ ᱞᱚᱴᱟᱨᱤ ᱦᱩᱭᱩᱜᱼᱟ, ᱞᱚᱴᱟᱨᱤ ᱦᱩᱭᱩᱜᱼᱟ, ᱡᱚᱛᱚ ᱠᱮᱯᱴᱮᱱ ᱦᱮᱡ ᱧᱚᱜᱚᱜ ᱢᱟ᱾ ᱧᱮᱞᱮᱫ ᱠᱚᱣᱟ ᱵᱚᱱ 40 ପ୍ଲସ୍ ଫୁଟବଲ ଟିମ୍‌ର ଅଧିନାୟକଙ୍କୁ ଅନୁରୋଧ କରାଯାଏ, ଆପଣଙ୍କର ଲଟେରୀ ଉଠାଣ ହେବ ଏବଂ ତାପରେ ଆପଣଙ୍କର ପିକ୍ଚର ବନାଯିବ ବା ଟାଇସିଟ୍ ଡାଇଗ୍ରାମ କରାଯିବ। ତେଣୁ ସମସ୍ତ 40 ପ୍ଲସ୍ କ୍ୟାପ୍ଟେନ୍, ଫୁଟବଲ ଟିମ୍‌ର 40 ପ୍ଲସ୍ କ୍ୟାପ୍ଟେନ୍ ଅଧିନାୟକ ଚାଲି ଆସନ୍ତୁ, ଆପଣଙ୍କର ଲଟେରୀ କାର୍ଯ୍ୟକ୍ରମ ଜାରି ରହିବ। ଲଟେରୀ କାର୍ଯ୍ୟକ୍ରମ ଜାରି ରହିବ ଏବଂ ତତ୍ସଙ୍ଗେ ଆମେ ପିକ୍ଚର ମଧ୍ୟ ଆମେ ପ୍ରସ୍ତୁତ କରିବୁ, ତେଣୁ ଚାଲି ଆସ। ᱧᱮᱞᱟᱵᱚᱱ 40 ପ୍ଲସ୍ ର ସମସ୍ତ ଫୁଟବଲ କ୍ୟାପ୍ଟେନ୍ ᱵᱮᱱᱟᱣ ଚାଲି ଆସନ୍ତୁ। ᱵᱚᱞ ᱯᱮᱴᱮᱨ ᱦᱩᱭᱩᱜ ᱞᱟᱹᱜᱤᱫ ᱱᱤᱛᱚᱜ ᱵᱚᱞ ᱠᱚ ᱵᱮᱱᱟᱣᱟ᱾ ଡାଇଗ୍ରାମ ମଧ୍ୟ ଆପଣଙ୍କର ପ୍ରସ୍ତୁତି କରାଯିବ। ᱨᱮᱰᱤ ᱦᱩᱭ ᱠᱟᱱᱟ ᱢᱟᱦᱟᱵᱤᱨ ᱯᱩᱲᱤ ᱨᱮ᱾ ᱯᱷᱩᱴᱵᱚᱞ ᱨᱮᱱᱟᱝ 40 ᱯᱞᱟᱥ, 40 ᱯᱞᱟᱥ ᱯᱷᱩᱴᱵᱚᱞ ᱴᱤᱢ ᱨᱤᱱ ᱜᱮ ᱚᱫᱷᱤᱱᱟᱭᱚᱠ ᱵᱟᱝᱢᱟ ᱴᱤᱢ ᱠᱷᱟᱢᱫᱟᱨ ᱵᱚᱭᱦᱟ ᱟᱯᱮ ᱦᱤᱡᱩᱜ ᱢᱟ ᱢᱩᱠᱷᱭᱚ ᱥᱴᱮᱡ ᱪᱮᱛᱟᱱ᱾ ᱛᱚ ᱱᱤᱛᱚᱜ ᱨᱮᱰᱤ ᱫᱚᱦᱚ ᱦᱩᱭᱩᱜ ᱠᱟᱱᱟ᱾ ᱪᱮᱫ ᱞᱮᱠᱟ ᱠᱚ ᱵᱮᱱᱟᱣᱮᱫᱼᱟ, ᱧᱮᱞ ᱠᱚᱣᱟ ᱵᱚᱱ᱾ ᱛᱚ ᱛᱟᱭᱱᱚᱢ ᱥᱮᱫ ᱨᱮᱦᱚᱸ ᱠᱩᱲᱤ ᱵᱚᱭᱦᱟ ᱠᱚᱦᱚᱸ ᱠᱚ ᱛᱤᱸᱜᱩ ᱟᱠᱟᱱᱟ ᱧᱮᱧᱮᱞ ᱞᱟᱹᱜᱤᱫ᱾ ᱟᱵᱚ ᱫᱚ ᱦᱟᱞᱟ ᱜᱩᱞᱟᱹᱭ ᱢᱟ ᱵᱟᱵᱟ ᱦᱚᱲ ᱠᱚ ᱛᱟᱵᱚᱱ, ᱟᱵᱚ ᱵᱷᱚᱞᱮᱱᱴᱤᱭᱟᱨ ᱠᱚ ᱱᱟᱥᱮ ᱥᱟᱺᱜᱤᱧ ᱫᱷᱟᱨᱟ ᱨᱮ ᱛᱟᱦᱮᱱ ᱯᱮ᱾ ᱵᱟᱵᱟ ᱛᱟᱠᱚ ᱱᱟᱥᱮᱱᱟᱜ ᱥᱩᱢᱡᱷᱟᱹᱣ ᱧᱚᱜ ᱠᱚᱢᱟ, ᱚᱠᱟ ᱞᱮᱠᱟ ᱱᱟᱜ ᱟᱠᱚ ᱠᱚ ᱠᱩᱞᱤᱭᱟ, ᱵᱚᱞ ᱯᱮᱴᱮᱨ ᱪᱮᱫ ᱞᱮᱠᱟ ᱞᱮ ᱯᱮᱴᱮᱨ ᱟᱯᱮᱭᱟ? ᱟᱫᱚ ᱥᱩᱢᱡᱷᱟᱹᱣ ᱧᱚᱜ ᱠᱚᱢᱟ ᱱᱟᱜ, ᱪᱮᱫ ᱞᱮᱠᱟ ᱫᱷᱟᱨᱟ ᱵᱚ ᱯᱮᱴᱮᱨ ᱦᱚᱪᱚ ᱠᱚᱣᱟ᱾ ᱛᱚ ᱵᱚᱞ ᱯᱮᱴᱮᱨ ᱱᱤᱛᱚᱜ ᱨᱮᱰᱤ, ᱱᱩᱠᱩ ᱵᱟᱵᱟ ᱛᱟᱠᱚ ᱠᱚ ᱫᱩᱲᱩᱵ ᱟᱠᱟᱱᱟ᱾ ᱛᱚ ᱨᱮᱰᱤ, ᱱᱚᱣᱟ ᱤᱵᱷᱮᱱᱴ ᱫᱚᱦᱚ ᱦᱩᱭ ᱟᱠᱟᱱᱟ, ᱟᱹᱰᱤ ᱱᱟᱯᱟᱭ ᱜᱮ᱾ ᱢᱟᱦᱟᱵᱤᱨ ᱠᱚᱢᱤᱴᱤ ᱠᱚᱲᱟ ᱠᱚ ᱟᱹᱰᱤ ᱱᱟᱯᱟᱭ᱾ ᱵᱩᱜᱤ ᱥᱟᱺᱦᱤᱡ ᱛᱮᱵᱚᱱ ᱴᱷᱟᱹᱣᱠᱟᱹ ᱵᱩᱡᱷᱟᱹᱣ ᱧᱚᱜ ᱠᱚᱢᱟ, ᱵᱩᱡᱷᱟᱹᱣ ᱫᱟᱲᱮᱭᱟᱜ ᱢᱟᱠᱚ᱾ ᱟᱹᱰᱤ ᱦᱚᱲ ᱠᱚ ᱠᱟᱹᱴᱤᱡ ᱠᱟᱹᱴᱤᱡ ᱵᱮᱱᱟᱣ ᱨᱮᱦᱚᱸ ᱪᱟᱞᱟᱜ ᱜᱮᱭᱟ ᱯᱟᱞᱮᱫ᱾ ᱛᱚ ᱧᱮᱞ ᱠᱚᱣᱟ ᱵᱚᱱ᱾ ᱴᱤᱠᱟᱭᱮᱛ ᱵᱷᱟᱭ, ᱵᱞᱚᱜ ᱵᱟᱱᱟᱣ᱾ ମ୍ୟୁଜିକ ମୁଁ ଷ୍ଟପ୍ କରିଦେଇଛି, ଆଉ ମ୍ୟୁଜିକ ଆଜି ବାଜିବାର ହିଁ ᱛᱚ ᱱᱤᱛᱚᱜ ᱧᱮᱞ ᱠᱚᱣᱟ ᱵᱚᱱ ᱪᱮᱫ ᱞᱮᱠᱟ ᱵᱚᱞ ᱠᱚ ᱵᱮᱱᱟᱣᱮᱫᱼᱟ, ᱚᱱᱟ ᱥᱟᱶᱛᱮ ᱦᱚᱸ ᱨᱮᱰᱤ ᱨᱮ ᱵᱟᱵᱟ ᱛᱟᱠᱚ ᱠᱚ ᱢᱮᱱᱟᱜ ᱠᱚᱣᱟ᱾ ᱨᱮᱰᱤ ᱨᱮᱵᱚ?